ᱟᱹᱰᱤ ᱡᱮᱯᱮ ᱡᱮᱯᱮ ᱡᱟᱭᱜᱟ ᱨᱮᱞᱮ ᱯᱟᱨᱚᱢ ᱦᱤᱡᱩᱜ ᱠᱟᱱᱟ ᱵᱷᱟᱹᱭ᱾ ᱯᱩᱨᱟᱹ ᱡᱟ ᱵᱟᱵᱟ, ᱯᱟᱨᱚᱢ ᱠᱚᱜ ᱢᱮ ᱵᱟᱵᱟ᱾ ᱦᱚᱸ, ᱯᱟᱨᱚᱢᱮᱱᱟ᱾ ᱟᱪᱪᱷᱟ ᱜᱚᱢᱠᱮ, ᱢᱟᱲᱟᱝ ᱞᱟᱹᱭ ᱵᱤᱱ, ᱡᱟᱛᱨᱟ ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱮᱥ ᱜᱮ, ᱟᱨ ᱱᱚᱝᱠᱟ ᱜᱮ ᱟᱨᱦᱚᱸ ᱦᱮᱡ ᱵᱟᱲᱟᱜ ᱛᱟᱵᱚᱱ ᱯᱮ᱾ ᱯᱩᱨᱟᱹ ᱟᱹᱰᱤ ᱢᱚᱡᱽ ᱡᱟᱛᱨᱟ ᱠᱷᱚᱱᱟᱜ ᱠᱤᱱ ᱦᱮᱡ ᱟᱠᱟᱱᱟ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱟᱵᱚᱱ ᱛᱮᱦᱮᱧ ᱫᱚ ᱱᱟᱦᱟᱜ ᱰᱮᱴ ᱫᱚ ᱦᱩᱭᱩᱜ ᱠᱟᱱᱟ 12 ᱢᱟᱨᱪ 2025᱾ ᱟᱨ ᱛᱮᱦᱮᱧᱟᱜ ᱯᱨᱳᱜᱨᱟᱢ ᱫᱚᱧ ᱪᱟᱞᱟᱜ ᱠᱟᱱᱟ ᱤᱧ ᱫᱚ ᱱᱟᱦᱟᱜ ᱩᱫᱽᱲᱟ᱾ ᱩᱫᱽᱲᱟ ᱨᱮ ᱱᱟᱦᱟᱜ ᱟᱞᱮ ᱨᱮᱱ ᱯᱟᱨᱴᱤ ᱢᱮᱱᱟᱜ ᱠᱚᱣᱟ, ᱤᱧ ᱠᱚ ᱛᱟᱺᱜᱤ ᱟᱠᱟᱫᱤᱧᱟ᱾ ᱟᱨ ᱚᱸᱰᱮ ᱥᱮᱴᱮᱨ ᱠᱟᱛᱮ ᱱᱟᱦᱟᱜ ᱞᱮ ᱪᱟᱞᱟᱜᱼᱟ ᱚᱠᱟ ᱥᱮᱫ ᱱᱟᱦᱟᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧᱟᱜ ᱵᱞᱚᱜ ᱫᱚ ᱱᱟᱦᱟᱜ ᱟᱹᱰᱤ ᱡᱚᱵᱚᱨᱡᱚᱥᱛ ᱦᱩᱭᱩᱜ ᱞᱟᱹᱜᱤᱫ ᱱᱟ᱾ ᱱᱚᱝᱠᱟᱱ ᱡᱟᱭᱜᱟ ᱞᱮ ᱪᱟᱞᱟᱜ ᱠᱟᱱᱟ, ᱯᱩᱨᱟᱹ ᱵᱩᱨᱩ ᱵᱷᱤᱛᱨᱤ, ᱦᱮᱸ ᱪᱮ? ᱴᱷᱤᱠ ᱜᱮᱭᱟ ᱛᱟᱵᱚᱱ, ᱱᱤᱛᱚᱜ ᱫᱚ ᱫᱟᱠᱟ ᱡᱚᱢ ᱦᱩᱭ ᱞᱮᱱ ᱜᱮ᱾ ᱟᱨ ᱛᱟᱵᱚᱱ ᱱᱚᱛᱮ ᱨᱮ ᱵᱟᱹᱦᱩ ᱯᱩᱨᱟᱹ ᱧᱩᱛ ᱨᱮ ᱫᱟᱠᱟ ᱞᱩ ᱪᱷᱩᱴᱟᱹᱣ ᱠᱟᱱᱟ᱾ ᱚᱱᱟ ᱠᱟᱹᱴᱤᱡ ᱪᱩᱞᱩᱝ ᱱᱟᱦᱟᱜ ᱮ ᱟᱬᱤᱡ ᱟᱹᱧ ᱠᱟᱱᱟ ᱥᱮᱛᱟᱜ ᱨᱮ, 6ᱴᱟ ᱜᱮ ᱦᱩᱭᱩᱜ ᱠᱟᱱᱟ᱾ ᱟᱨ ᱛᱟᱵᱚᱱ ᱱᱚᱜᱼᱚ ᱱᱟ ᱫᱚ ᱦᱚᱞᱟᱱᱟᱜ᱾ ᱟᱫᱚ ᱛᱟᱵᱚᱱ ᱱᱚᱰᱮ ᱠᱟᱹᱴᱤᱡ ᱞᱚᱞᱚ ᱧᱚᱜ ᱞᱟᱹᱜᱤᱫ ᱱᱟᱭ᱾ ᱱᱚᱜᱼᱚᱭ ᱧᱮᱞ ᱛᱟᱵᱚᱱ ᱯᱮ ᱪᱮᱫ ᱠᱟᱱᱟ᱾ ᱯᱩᱨᱟᱹ ᱫᱮᱥᱤ ᱥᱤᱢ ᱡᱤᱞ ᱠᱩᱴᱤ᱾ ᱞᱚᱜᱚᱱ ᱞᱚᱜᱚᱱ, ᱵᱚᱥ ᱫᱚ ᱱᱟᱦᱟᱜ ᱵᱟᱭ ᱛᱟᱺᱜᱤᱧᱟ ᱡᱮ᱾ ᱟᱫᱚ ᱛᱟᱵᱚᱱ ᱚᱱᱠᱟ ᱫᱟᱠᱟ ᱡᱚᱢ ᱵᱟᱲᱟ ᱠᱟᱛᱮ ᱯᱩᱨᱟᱹ ᱵᱚᱥ ᱨᱮ ᱫᱮᱡ ᱠᱟᱛᱮ ᱩᱫᱽᱲᱟᱹᱧ ᱥᱮᱴᱮᱨᱮᱱᱟ᱾ ᱱᱟᱦᱟᱜ ᱟᱞᱮᱭᱟᱜ ᱴᱤᱢ ᱛᱟᱦᱮᱸ ᱠᱟᱱᱟ ᱩᱫᱽᱲᱟᱹ ᱨᱮ, ᱛᱩᱞᱥᱤᱵᱩᱱᱤ ᱨᱮ ᱡᱟᱦᱟᱸ ᱯᱨᱳᱜᱨᱟᱢ ᱠᱟᱛᱮ ᱱᱟᱦᱟᱜ ᱟᱫᱚ ᱩᱫᱽᱲᱟᱹ ᱨᱮᱠᱚ ᱵᱟᱥᱟ ᱞᱮᱱᱟ, ᱡᱟᱦᱟᱸᱭᱟᱜ ᱥᱴᱮᱡᱽ ᱞᱟᱭᱤᱴ ᱢᱮᱱᱟᱜᱼᱟ ᱱᱟᱦᱟᱜ ᱩᱱᱠᱩᱣᱟᱜ ᱚᱲᱟᱜ ᱨᱮ, ᱦᱮᱸ ᱪᱮ᱾ ᱟᱫᱚ ᱚᱸᱰᱮ ᱵᱟᱥᱠᱮ ᱫᱟᱠᱟ ᱡᱚᱢ ᱵᱟᱲᱟ ᱠᱟᱛᱮ ᱱᱟᱦᱟᱜ ᱯᱩᱨᱟᱹ ᱟᱨᱦᱚᱸ ᱱᱟᱦᱟᱜ ᱩᱫᱽᱲᱟᱹ ᱠᱷᱚᱱᱟᱜ ᱞᱮ ᱩᱰᱩᱠ ᱟᱠᱟᱱᱟ, ᱢᱟᱱᱮ ᱥᱮᱴᱮᱨᱚᱜ ᱯᱟᱠᱟ ᱯᱟᱠᱤ ᱱᱟᱦᱟᱜ ᱢᱮᱱᱟᱜ ᱞᱮᱭᱟ᱾ ᱱᱚᱜᱼᱚᱭ ᱛᱟᱵᱚᱱ ᱚᱱᱛᱮ ᱨᱮ ᱵᱚᱥ ᱛᱤᱸᱜᱩ ᱟᱠᱟᱱᱟ ᱱᱟᱦᱟᱜ᱾ ᱟᱫᱚ ᱱᱚᱰᱮ ᱠᱟᱹᱴᱤᱡ ᱞᱮ ᱛᱤᱸᱜᱩ ᱧᱚᱜ ᱞᱮᱱᱟ᱾ ᱟᱹᱰᱤ ᱡᱮᱯᱮ ᱡᱮᱯᱮ ᱡᱟᱭᱜᱟ ᱨᱮᱞᱮ ᱯᱟᱨᱚᱢ ᱦᱤᱡᱩᱜ ᱠᱟᱱᱟ ᱵᱷᱟᱹᱭ᱾ ᱯᱩᱨᱟᱹ ᱦᱟᱱᱟ ᱫᱷᱟᱨᱮ ᱦᱚᱸ ᱫᱟᱨᱮ, ᱱᱟᱦᱟ ᱫᱷᱟᱨᱮ ᱦᱚᱸ ᱫᱟᱨᱮ᱾ ᱯᱟᱨᱚᱢ ᱟᱹᱜᱩᱭᱮᱫᱼᱟᱭ ᱱᱟᱦᱟᱜ ᱛᱟᱵᱚᱱ ᱰᱨᱟᱭᱵᱷᱚᱨ ᱱᱟᱦᱟᱜ᱾ ᱟᱨ ᱴᱷᱤᱠᱮ᱾ ᱯᱟᱨᱟᱭ ᱡᱟᱭᱪᱷᱤ ᱰᱟᱦᱟᱨ ᱯᱚᱴᱮ ᱯᱟᱨᱚᱢ ᱟᱠᱟᱱᱟ ᱡᱚᱡᱚᱢ ᱫᱷᱟᱨᱮ ᱫᱚ, ᱞᱮᱸᱜᱟ ᱫᱷᱟᱨᱮ ᱜᱮ ᱱᱟᱦᱟᱜ᱾ ᱞᱮᱸᱜᱟ ᱫᱷᱟᱨᱮ ᱦᱚᱸ ᱛᱟᱵᱚᱱ ᱯᱟᱨᱚᱢᱮᱱᱟ᱾ ᱟᱫᱚᱞᱮ ᱥᱮᱴᱮᱨ ᱜᱚᱫ ᱟᱠᱟᱱᱟ ᱱᱟᱦᱟᱜ, ᱯᱷᱤᱞᱰ ᱫᱚ ᱱᱟᱦᱟᱜ ᱥᱟᱢᱟᱝ ᱨᱮ ᱢᱮᱱᱟᱜᱼᱟ ᱯᱷᱤᱞᱰ ᱛᱟᱵᱚᱱ, ᱟᱨ ᱱᱚᱰᱮᱱᱟᱜ ᱟᱹᱰᱤ ᱠᱚᱱᱡᱮᱥᱴᱮᱰ ᱡᱟᱭᱜᱟ ᱨᱮᱱᱟᱜ ᱪᱮᱫ ᱞᱮᱠᱟᱭ ᱟᱹᱪᱩᱨᱮᱫ ᱛᱟᱵᱚᱱᱟ ᱰᱨᱟᱭᱵᱷᱟᱨ᱾ ᱟᱹᱪᱩᱨ ᱜᱚᱫᱚᱜᱼᱟ ᱯᱟᱞᱮ᱾ ᱱᱟᱛᱮ ᱛᱟᱵᱚᱱ ᱦᱟᱱᱛᱮ ᱨᱮ ᱞᱟᱜᱟᱜᱼᱟ ᱪᱮ? ᱮ ᱵᱟᱵᱟ᱾ ᱯᱩᱨᱟᱹ ᱡᱟ ᱵᱟᱵᱟ, ᱯᱟᱨᱚᱢ ᱠᱚᱜ ᱢᱮ ᱵᱟᱵᱟ᱾ ᱦᱚᱸ, ᱯᱟᱨᱚᱢᱮᱱᱟ᱾ ᱟᱨ ᱱᱚᱜᱼᱚ ᱱᱚᱝᱠᱟ ᱛᱟᱵᱚᱱ ᱴᱮᱱᱴ ᱵᱮᱱᱟᱣ ᱟᱠᱟᱱᱟ᱾ ᱟᱨ ᱱᱚᱛᱮ ᱨᱮ ᱛᱟᱵᱚᱱ ᱠᱚᱲᱟ ᱠᱚ ᱪᱷᱩᱴᱟᱹᱣ ᱩᱛᱟᱹᱨ ᱟᱠᱟᱱᱟ ᱥᱴᱮᱡᱽ ᱵᱮᱱᱟᱣ ᱦᱚᱸ᱾ ᱟᱨ ᱵᱚᱥ ᱛᱟᱵᱚᱱ ᱫᱚ ᱱᱟᱦᱟᱜ ᱱᱚᱛᱮ ᱨᱮ ᱛᱤᱸᱜᱩ ᱠᱮᱜᱼᱟᱭ᱾ ᱟᱨ ᱱᱟᱛᱮ ᱨᱮ ᱰᱷᱟᱵᱩᱞ ᱠᱚ ᱮᱱᱮᱡᱟ, ᱦᱟᱱᱛᱮ ᱨᱮ ᱰᱷᱟᱵᱩᱞ ᱠᱚ ᱮᱱᱮᱡᱟ, ᱚᱱᱛᱮ ᱨᱮ ᱠᱟᱹᱴᱤᱡ ᱵᱚᱱ ᱧᱮᱞ ᱟᱹᱜᱩ ᱞᱮᱠᱚ ᱜᱮ ᱫᱮᱞᱟ᱾ ᱱᱚᱣᱟ ᱜᱮ ᱥᱟᱹᱨᱫᱤ ᱦᱩᱭᱩᱜ ᱠᱟᱱᱟ᱾ ᱵᱟᱭ ᱪᱤᱱᱦᱟᱹᱣ ᱥᱮ᱾ ᱜᱟᱯᱟ ᱮᱱᱮᱡ ᱰᱟᱹᱵᱩ ᱫᱚ ᱦᱩᱭᱩᱜᱼᱟ᱾ ᱛᱮᱦᱮᱧ ᱫᱚ ᱱᱚᱣᱟ ᱫᱚ ᱵᱟᱦᱟ ᱵᱚᱸᱜᱟ ᱠᱟᱱᱟ᱾ ᱦᱳᱭ᱾ ᱵᱟᱦᱟ ᱮᱱᱮᱡ ᱠᱟᱱᱟ, ᱦᱮᱸ? ᱦᱳᱭ᱾ ᱜᱟᱯᱟ ᱮᱱᱮᱡ ᱰᱟᱹᱵᱩ ᱫᱚ ᱦᱩᱭᱩᱜ ᱛᱟᱠᱚᱣᱟ᱾ ᱚ᱾ ᱟᱫᱚ ᱛᱟᱵᱚᱱ ᱱᱤᱛᱚᱜ ᱫᱚ ᱱᱟᱦᱟᱜ ᱟᱞᱮᱨᱮᱱ ᱠᱚᱲᱟ ᱱᱟᱦᱟᱜ ᱱᱩᱭ ᱵᱚᱫᱨᱤᱱᱟᱛᱷ ᱵᱟᱹᱵᱩ ᱯᱩᱨᱟᱹ ᱟᱫᱚ ᱥᱚᱡ ᱩᱛᱟᱹᱨᱚᱜ ᱠᱟᱱᱟᱭ᱾ ᱱᱤᱛᱚᱜ ᱫᱚ ᱟᱫᱚ ᱵᱟᱭ ᱴᱟᱦᱨᱟᱜ ᱠᱟᱱᱟ ᱱᱟᱦᱟᱜ, ᱮᱱᱮᱡ ᱩᱛᱟᱹᱨ ᱞᱟᱹᱜᱤᱫ ᱱᱟᱭ᱾ ᱦᱳᱭ᱾ ᱟᱨ ᱱᱟᱛᱮ ᱨᱮ ᱱᱟᱦᱟᱜ ᱟᱨ ᱢᱤᱫᱴᱟᱝ ᱠᱚᱲᱟ ᱛᱟᱵᱚᱱ ᱱᱚᱜᱼᱚᱭ᱾ ᱟᱨ ᱤᱭᱟᱹ, ᱱᱩᱭ ᱦᱚᱸ ᱯᱩᱨᱟᱹ ᱥᱚᱡ ᱩᱛᱟᱹᱨᱚᱜ ᱠᱟᱱᱟ᱾ ᱢᱟᱹᱨ ᱛᱷᱩᱢ ᱛᱷᱟᱨ ᱠᱟᱛᱮ ᱯᱩᱨᱟᱹ ᱟᱬᱜᱚᱱ ᱵᱤᱱ, ᱦᱮᱸ? ᱮᱢᱟᱜᱟᱜ ᱠᱟᱱᱟᱞᱤᱧ᱾ ᱦᱳᱭ᱾ ᱟᱹᱰᱤ ᱯᱟᱣᱟᱨ ᱞᱤᱧ ᱢᱚᱱᱮ ᱠᱟᱜ ᱛᱮᱦᱮᱧ ᱫᱚ᱾ ᱟᱫᱚ ᱱᱩᱠᱤᱱ ᱠᱤᱱ ᱥᱚᱡ ᱦᱩᱭᱮᱱ ᱠᱷᱟᱱ ᱫᱚ ᱦᱟᱱᱛᱮ ᱮᱱᱮᱡ ᱠᱚᱫᱚ ᱦᱟᱱᱛᱮ ᱠᱚ ᱪᱟᱞᱟᱣ ᱤᱫᱤᱭᱮᱱᱟ᱾ ᱢᱟ, ᱟᱫᱚ ᱚᱠᱟ ᱨᱮᱵᱤᱱ ᱮᱱᱮᱡᱟ? ᱟᱹᱞᱤᱧ ᱞᱤᱧ ᱪᱟᱞᱟᱜ ᱠᱟᱱᱟ ᱱᱟᱦᱟᱜ ᱱᱤᱛᱚᱜ᱾ ᱯᱟᱸᱡᱟ ᱤᱫᱤ ᱠᱚᱵᱤᱱ, ᱚᱠᱟ ᱨᱮᱠᱚ ᱮᱱᱮᱡᱟ? ᱠᱚᱞᱤᱧ ᱰᱟᱭᱨᱮᱠᱴ ᱞᱤᱧ ᱥᱟᱵ ᱩᱛᱟᱹᱨᱚᱜᱼᱟ ᱱᱟᱦᱟᱜ ᱟᱹᱞᱤᱧ ᱮᱱᱮᱡ᱾ ᱟᱪᱪᱷᱟ᱾ ᱯᱷᱟᱭᱱᱟᱞ ᱞᱤᱧ ᱢᱚᱱᱮ ᱩᱛᱟᱹᱨ ᱟᱠᱟᱫ ᱮᱱᱮᱡ ᱜᱮ᱾ ᱟᱨ ᱞᱤᱧ ᱮᱱᱮᱡ ᱩᱛᱟᱹᱨ ᱜᱮᱭᱟ ᱱᱟᱦᱟᱜ᱾ ᱱᱤᱛᱚᱜ ᱫᱚ ᱞᱟᱥᱴ ᱥᱤᱱ ᱪᱟᱹᱞᱩ ᱟᱠᱟᱱ ᱛᱟᱵᱚᱣᱟ, ᱟᱹᱰᱤ ᱠᱷᱟᱛᱨᱟ ᱜᱮ᱾ ᱵᱟᱝ ᱫᱚ ᱟᱢᱟᱜ ᱵᱷᱩᱞ᱾ ᱢᱩᱰᱟᱹᱱ ᱡᱟᱛᱨᱟ ᱫᱚ ᱯᱷᱟᱭᱱᱟᱞᱤ ᱪᱟᱵᱟ ᱩᱛᱟᱹᱨ ᱮᱱᱟ ᱱᱤᱛᱚᱜ ᱫᱚ᱾ ᱟᱨ ᱱᱤᱛᱚᱜ ᱫᱚ ᱥᱟᱢᱟᱱ ᱠᱚ ᱥᱟᱢᱴᱟᱣ ᱦᱩᱭᱩᱜᱼᱟ᱾ ᱟᱨ ᱦᱮᱸ, ᱪᱮᱫ ᱮᱢ ᱞᱟᱹᱭᱟ? ᱫᱮᱠᱷᱟ ᱦᱩᱭ ᱠᱮᱜᱼᱟ ᱵᱚᱱ᱾ ᱦᱳᱭ, ᱚᱱᱟᱜᱮ᱾ ᱛᱮᱦᱮᱧ ᱫᱚ ᱠᱤᱵᱳᱨᱰ ᱵᱟᱞᱟ ᱫᱚ ᱱᱩᱜᱼᱩ ᱱᱩᱭ ᱠᱚᱲᱟᱭ ᱦᱮᱡ ᱞᱮᱱ ᱛᱟᱵᱚᱱᱟ᱾ ᱱᱩᱭ ᱠᱚᱭᱚᱜ ᱯᱮ, ᱱᱩᱭ ᱱᱚᱛᱮ, ᱱᱚᱛᱮ, ᱱᱚᱛᱮ ᱠᱚᱭᱚᱜ ᱢᱮ, ᱱᱩᱭ ᱛᱟᱨᱟᱱ᱾ ᱦᱳᱭ, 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 ᱦᱳᱭ᱾ ᱵᱚᱲᱚ ᱵᱚᱭᱦᱟ ᱛᱟᱵᱚᱱ, ᱵᱚᱲᱚ, ᱵᱚᱲᱚ, ᱢᱟᱱᱮ ᱢᱟᱨᱟᱝ ᱩᱛᱟᱹᱨ᱾ ᱴᱷᱤᱠ ᱜᱮᱭᱟ, ᱛᱟᱵᱚᱱ ᱟᱨ ᱱᱤᱛᱚᱜ ᱫᱚ ᱥᱟᱢᱴᱟᱣ ᱩᱛᱟᱹᱨ ᱦᱩᱭ ᱞᱮᱱ ᱜᱮ᱾ ᱟᱨ ᱛᱟᱵᱚᱱ ᱦᱟᱸᱜ ᱴᱷᱤᱠ ᱜᱮᱭᱟ ᱱᱟᱦᱟᱜ, ᱚᱠᱟ ᱥᱮᱱ ᱪᱟᱞᱟᱣ ᱦᱩᱭᱩᱜ ᱠᱟᱱᱟ, ᱚᱲᱟᱜ ᱥᱮᱱ ᱥᱮ ᱵᱟᱦᱨᱮ ᱥᱮᱱ ᱦᱟᱸᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱱᱩᱭ ᱯᱩᱨᱩᱫᱷᱩᱞ ᱛᱟᱵᱚᱱ ᱢᱤᱫᱴᱟᱝ ᱜᱚᱢᱠᱮ ᱛᱟᱵᱚᱱ᱾ ᱟᱪᱪᱷᱟ ᱜᱚᱢᱠᱮ, ᱪᱮᱫ ᱢᱟᱲᱟᱝ ᱞᱟᱹᱭ ᱵᱤᱱ, ᱪᱮᱫ ᱡᱟᱛᱨᱟ ᱪᱮᱫ ᱞᱮᱠᱟ ᱵᱤᱱ ᱵᱩᱡᱷᱟᱹᱣ ᱠᱮᱜᱼᱟ? ᱚᱱᱟ ᱠᱷᱟᱹᱛᱤᱨ ᱜᱮ ᱛᱚ ᱱᱩᱭ ᱨᱤᱠᱨᱩᱴᱢᱮᱱᱴ ᱟᱭᱮᱢ ᱱᱚᱰᱮ ᱦᱮᱡ ᱥᱮᱴᱮᱨ ᱜᱚᱫ ᱟᱠᱟᱱᱟ᱾ ᱢᱟᱱᱮ ᱪᱮᱫ ᱵᱤᱱ ᱠᱷᱚᱡᱚᱜ ᱠᱟᱱᱟ, ᱱᱟᱢᱵᱟᱨ? ᱤᱭᱮᱥ, ᱟᱵᱚᱣᱟᱜ ᱱᱚᱢᱵᱚᱨ ᱟᱨᱦᱚᱸ ᱮᱢᱟᱨᱡᱮᱱᱥᱤ ᱠᱚᱞ ᱫᱟᱲᱮᱭᱟᱵᱚᱱᱟ᱾ ᱟᱪᱪᱷᱟ, ᱟᱪᱪᱷᱟ, ᱟᱪᱪᱷᱟ᱾ ᱮᱢᱟᱨᱡᱮᱱᱥᱤ ᱢᱚᱛᱞᱚᱵ ᱫᱚ ᱤᱧ ᱫᱚ ᱯᱟᱨᱥᱚᱱᱟᱞ ᱟᱹᱵᱤᱱᱟᱜ ᱧᱩᱛᱩᱢ ᱫᱚ ᱱᱟᱦᱟᱜ? ᱵᱟᱡᱩᱱ ᱠᱩᱢᱟᱨ ᱢᱩᱨᱢᱩ᱾ ᱵᱟᱡᱩᱱ ᱠᱩᱢᱟᱨ ᱢᱩᱨᱢᱩ, ᱱᱚᱰᱮ ᱜᱮ ᱱᱟᱦᱟᱜ ᱚᱲᱟᱜ ᱫᱚ? ᱤᱭᱮᱥ, ᱱᱚᱣᱟ ᱟᱞᱮ ᱵᱩᱨᱩ ᱴᱚᱞᱟ ᱫᱚ ᱵᱟᱝᱟ, ᱟᱵᱚ ᱫᱚ ᱦᱟᱱᱟ ᱢᱟᱨᱟᱝ ᱴᱚᱞᱟ ᱢᱮᱱᱛᱮ ᱫᱚ ᱵᱚᱰᱚᱥᱮ᱾ ᱟᱪᱪᱷᱟ, ᱴᱷᱤᱠ ᱜᱮᱭᱟ ᱱᱟᱦᱟᱜ, ᱟᱹᱞᱤᱧ ᱢᱮᱱᱮᱡᱟᱨᱟᱜ ᱱᱟᱢᱵᱟᱨ ᱞᱤᱧ ᱮᱢᱟᱢ ᱠᱟᱱᱟ, ᱦᱮᱸ? ᱤᱭᱮᱥ, ᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱫᱟᱜ ᱟᱹᱜᱩ ᱞᱤᱧ ᱪᱟᱞᱟᱜ ᱠᱟᱱᱟ ᱱᱟᱦᱟᱜ᱾ ᱱᱩᱭ ᱵᱚᱭᱦᱟ ᱛᱟᱵᱚᱱ ᱱᱚᱛᱮ ᱨᱤᱱᱤᱡ, ᱵᱩᱨᱩ ᱴᱚᱞᱟ ᱨᱤᱱᱤᱡ᱾ ᱵᱩᱨᱩ ᱴᱚᱞᱟ᱾ ᱡᱟᱛᱨᱟ ᱪᱮᱫ ᱞᱮᱠᱟ ᱵᱩᱡᱷᱟᱹᱣ ᱠᱮᱫ ᱛᱟᱵᱚᱱ ᱞᱟᱹᱭ ᱢᱮ? ᱟᱹᱰᱤ ᱵᱮᱥ, ᱟᱹᱰᱤ ᱨᱟᱹᱥᱠᱟᱹ᱾ ᱟᱹᱰᱤ ᱨᱟᱹᱥᱠᱟᱹ? ᱟᱹᱰᱤ ᱨᱟᱹᱥᱠᱟᱹ᱾ ᱱᱤᱡᱮ ᱠᱚ ᱟᱹᱰᱤ ᱵᱮᱥ᱾ ᱟᱹᱰᱤ ᱨᱟᱹᱥᱠᱟᱹᱧ ᱵᱩᱡᱷᱟᱹᱣ ᱠᱮᱫᱼᱟ, ᱯᱩᱨᱟᱹ ᱡᱟᱹᱯᱤᱫ ᱜᱮ ᱵᱟᱝ᱾ ᱦᱳᱭ, ᱦᱳᱭ᱾ ᱠᱷᱟᱹᱞᱤ ᱢᱮᱛᱟᱢ ᱠᱟᱹᱱᱟᱹᱧ᱾ ᱠᱚᱭᱚᱜ ᱨᱮᱜᱮᱢ ᱛᱟᱦᱮᱸᱭᱮᱱᱟ? ᱛᱟᱦᱮᱸᱭᱮᱱᱟ᱾ ᱱᱩᱭ ᱵᱟᱹᱵᱩ ᱠᱚᱲᱟ ᱥᱟᱞᱟᱜ ᱱᱚᱛᱮ ᱦᱮᱡ ᱦᱩᱭ ᱠᱟᱱᱟ ᱱᱚᱣᱟ ᱫᱟᱬᱟᱱ᱾ ᱱᱚᱛᱮ ᱟᱠᱚ ᱥᱮᱫᱟᱜ ᱱᱚᱣᱟ ᱯᱩᱠᱷᱨᱤ᱾ ᱱᱚᱜᱼᱚᱭ ᱛᱟᱵᱚᱱ ᱧᱮᱞ ᱯᱮ ᱚᱠᱟ ᱞᱮᱠᱟ ᱯᱚᱨᱟᱭᱱᱤ ᱯᱮᱨᱮᱡ ᱟᱠᱟᱱᱟ᱾ ᱱᱚᱰᱮ ᱪᱮᱛᱟ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ ᱵᱟᱝ? ᱥᱮᱬᱟ ᱠᱚ᱾ ᱦᱳᱭ᱾ ᱟᱫᱚ ᱫᱟᱬᱟᱱ ᱢᱟᱞᱟᱝ ᱫᱟᱬᱟᱱ ᱠᱟᱱᱟ, ᱟᱫᱚ ᱧᱩᱛᱩᱢ ᱢᱟ ᱞᱟᱹᱭ ᱧᱚᱜ ᱟᱠᱚ ᱢᱮ᱾ ᱱᱚᱣᱟ ᱫᱚ ᱫᱟᱜ ᱵᱟᱹᱭᱦᱟᱹᱲ ᱞᱮ ᱢᱮᱛᱟᱜᱼᱟ, ᱫᱟᱜ ᱵᱟᱹᱭᱦᱟᱹᱲ ᱯᱩᱠᱷᱨᱤ᱾ ᱫᱟᱜ ᱵᱟᱹᱭᱦᱟᱹᱲ᱾ ᱵᱟᱝᱟ, ᱟᱢᱟᱜ ᱧᱩᱛᱩᱢ ᱞᱟᱹᱭ ᱧᱚᱜ ᱟᱠᱚ ᱛᱟᱞᱟᱝ ᱢᱮ᱾ ᱤᱧᱟᱹᱜ ᱫᱚ ᱥᱤᱝᱨᱟᱭ ᱢᱩᱨᱢᱩ᱾ ᱥᱤᱝᱨᱟᱭ ᱢᱩᱨᱢᱩ᱾ ᱵᱟᱹᱵᱩ ᱛᱟᱠᱚ ᱚᱲᱟᱜ ᱞᱤᱧ ᱪᱟᱞᱟᱜ ᱠᱟᱱᱟ ᱱᱤᱛᱚᱜ ᱫᱚ ᱱᱟᱦᱟᱜ ᱟᱠᱚ ᱚᱲᱟᱜ᱾ ᱟᱨ ᱱᱚᱜᱼᱚ ᱱᱚᱛᱮ ᱨᱮ ᱥᱟᱺᱜᱤᱧ ᱨᱮ ᱱᱟᱦᱟᱜ ᱵᱩᱨᱩ ᱧᱮᱞᱚᱜ ᱠᱟᱱ ᱛᱟᱵᱚᱱᱟ, ᱪᱮᱫ ᱵᱩᱨᱩ ᱠᱟᱱᱟ ᱚᱱᱟ ᱫᱚ? ᱚᱱᱟ ᱫᱚ ᱡᱷᱟᱹᱱᱰᱤ ᱵᱩᱨᱩ᱾ ᱡᱷᱟᱹᱱᱰᱤ ᱵᱩᱨᱩ᱾ ᱨᱟᱢᱠᱚᱱᱰᱟ᱾ ᱦᱟᱱᱮ ᱦᱟᱱᱠᱟᱛᱮ, ᱦᱟᱱᱮ ᱛᱟᱨᱟᱱ, ᱱᱚᱝᱠᱟᱛᱮ, ᱱᱚᱜᱼᱚ ᱱᱚᱝᱠᱟᱛᱮ ᱡᱷᱟᱹᱱᱰᱤ ᱵᱩᱨᱩ᱾ ᱢᱮᱛᱟᱜᱼᱟ ᱨᱟᱢᱠᱚᱱᱰᱟ, ᱱᱚᱣᱟ ᱫᱚ ᱡᱷᱟᱹᱱᱰᱤ᱾ ᱚᱦᱚ, ᱦᱟᱱᱟ ᱫᱚ ᱨᱟᱢᱠᱚᱱᱰᱟ᱾ ᱦᱳᱭ, ᱱᱚᱣᱟ ᱫᱚ ᱡᱷᱟᱹᱱᱰᱤ᱾ ᱦᱟᱱᱟ ᱫᱚ ᱨᱟᱢᱠᱚᱱᱰᱟ, ᱱᱚᱣᱟ ᱫᱚ ᱡᱷᱟᱹᱱᱰᱤ᱾ ᱡᱷᱟᱹᱱᱰᱤ ᱵᱩᱨᱩ᱾ ᱦᱳᱭ, ᱱᱚᱛᱮ ᱫᱚ ᱢᱟᱛᱠᱚᱢ ᱫᱟᱨᱮ ᱠᱚ ᱟᱹᱰᱤ ᱥᱟᱸᱜᱮ ᱜᱮ ᱢᱮᱱᱟᱜᱼᱟ, ᱢᱟᱛᱠᱚᱢ ᱫᱟᱨᱮ ᱠᱚ, ᱥᱟᱨᱡᱚᱢ ᱫᱟᱨᱮ ᱠᱚ᱾ ᱟᱨ ᱱᱚᱣᱟ ᱫᱚ ᱱᱟᱦᱟᱜ ᱡᱟᱦᱟᱸ ᱞᱮ ᱯᱨᱳᱜᱨᱟᱢ ᱠᱮᱫ ᱫᱚ, ᱚᱱᱟ ᱱᱤᱛᱚᱜ ᱫᱷᱟᱹᱵᱤᱡ ᱱᱟᱦᱟᱜ ᱟᱹᱣᱨᱤᱧ ᱞᱟᱹᱭ ᱟᱯᱮᱭᱟ᱾ ᱡᱟᱦᱟᱸ ᱞᱮ ᱯᱨᱳᱜᱨᱟᱢ ᱠᱮᱫ ᱫᱚ, ᱱᱚᱣᱟ ᱫᱚ ᱱᱟᱦᱟᱜ ᱨᱩᱜᱽᱲᱤ ᱵᱟ? ᱫᱩᱜᱽᱫᱷᱟᱹ ᱨᱩᱜᱽᱲᱤ ᱵᱩᱨᱩ ᱴᱚᱞᱟ᱾ ᱫᱩᱜᱽᱫᱷᱟᱹ ᱨᱩᱜᱽᱲᱤ᱾ ᱵᱩᱨᱩ ᱴᱚᱞᱟ᱾ ᱟᱨ ᱱᱚᱣᱟ ᱫᱚ ᱱᱟᱦᱟᱜ ᱵᱩᱨᱩ ᱴᱚᱞᱟ ᱠᱟᱱᱟ ᱱᱚᱣᱟ ᱫᱚ᱾ ᱟᱨ ᱱᱚᱣᱟ ᱥᱩᱨ ᱨᱮ ᱱᱟᱦᱟᱜ ᱵᱩᱨᱩ ᱢᱮᱱᱟᱜᱼᱟ ᱛᱚ, ᱚᱱᱟᱛᱮ ᱱᱟᱦᱟᱜ ᱱᱚᱣᱟ ᱫᱚ ᱵᱩᱨᱩ ᱴᱚᱞᱟ ᱠᱚ ᱢᱮᱛᱟᱜᱼᱟ ᱯᱟᱞᱮ ᱵᱟᱝ? ᱱᱚᱜᱼᱚ ᱱᱚᱝᱠᱟ ᱟᱫᱚ ᱟᱹᱛᱩ ᱫᱤᱥᱚᱢ ᱫᱚ ᱱᱟᱦᱟᱜ ᱞᱤᱧ ᱥᱮᱴᱮᱨ ᱠᱮᱜᱼᱟ᱾ ᱱᱚᱜᱼᱚ ᱱᱚᱝᱠᱟ ᱠᱚ ᱥᱟᱡᱟᱣ ᱧᱚᱜ ᱠᱟᱜᱼᱟ ᱠᱩᱞᱦᱤ ᱠᱚ᱾ ᱟᱨ ᱱᱚᱜᱼᱚᱭ ᱛᱚᱨᱟᱱ ᱫᱩᱣᱟᱹᱨ ᱫᱚ ᱱᱟᱦᱟᱜ ᱞᱤᱧ ᱵᱚᱞᱚᱱ ᱠᱟᱱᱟ ᱱᱟᱦᱟᱜ ᱱᱩᱭ ᱵᱟᱹᱵᱩ ᱛᱟᱠᱚᱣᱟᱜ᱾ ᱟᱫᱚ ᱛᱟᱵᱚᱱ ᱱᱚᱰᱮ ᱦᱮᱡ ᱠᱟᱛᱮ ᱱᱟᱦᱟᱜ ᱱᱤᱛᱚᱜ ᱫᱚ ᱱᱟᱥᱛᱟ ᱠᱚ ᱡᱚᱢ ᱵᱟᱲᱟ ᱦᱩᱭᱱᱟ, ᱠᱷᱟᱹᱡᱟᱹᱲᱤ᱾ ᱛᱟᱨᱯᱚᱨᱮ ᱱᱤᱛᱚᱜ ᱫᱚ ᱱᱟᱦᱟᱜ ᱪᱟᱞᱟᱣ ᱦᱩᱭᱩᱜ ᱞᱟᱹᱜᱤᱫ ᱱᱟᱦᱟᱜ, ᱪᱮᱫᱟᱜ ᱞᱚᱜᱚᱱᱚᱜ ᱠᱟᱱᱟ ᱱᱟᱦᱟᱜ ᱠᱚ ᱛᱟᱵᱚᱱ ᱟᱵᱚᱨᱮᱱ᱾ ᱟᱨ ᱱᱚᱛᱮᱱᱟᱜ ᱫᱤᱥᱚᱢ ᱠᱚ ᱛᱟᱵᱚᱱ ᱱᱚᱜᱼᱚ ᱱᱚᱝᱠᱟ ᱢᱮᱱᱟᱜ ᱛᱟᱵᱚᱱᱟ, ᱟᱹᱰᱤ ᱪᱮᱦᱨᱟ ᱡᱚᱡᱚ ᱫᱟᱨᱮ ᱠᱚ᱾ ᱱᱚᱣᱟ ᱡᱚᱡᱚ ᱫᱟᱨᱮ ᱛᱤᱱᱟᱹᱜ ᱥᱮᱨᱢᱟ ᱦᱩᱭᱱᱟ? ᱟᱹᱰᱤ ᱢᱟᱨᱟᱝ ᱫᱚ᱾ ᱟᱹᱰᱤ ᱫᱤᱱ ᱦᱩᱭᱱᱟ᱾ ᱟᱹᱰᱤ ᱫᱤᱱ, ᱦᱮᱸ? ᱟᱨ ᱦᱳᱭ ᱛᱟᱵᱚᱱ, ᱥᱮ ᱪᱮᱫ ᱠᱚᱢ ᱞᱟᱹᱭ ᱧᱚᱜᱟ ᱟᱨ? ᱟᱫᱚ ᱟᱹᱞᱤᱧ ᱫᱚ ᱪᱮᱫ ᱞᱤᱧ ᱢᱮᱱᱟ, ᱮᱱᱮᱡ ᱵᱟᱦᱟᱭᱮᱱᱟᱞᱮ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱦᱮᱸ᱾ ᱵᱟᱹᱦᱩ ᱠᱩᱲᱤ ᱠᱚ, ᱠᱚᱲᱟ ᱠᱩᱲᱤ ᱠᱚ ᱦᱮᱡ ᱟᱠᱟᱱᱟ, ᱫᱮᱣ ᱵᱷᱟᱹᱜᱤᱱ ᱠᱚ᱾ ᱦᱮᱸ, ᱦᱮᱸ᱾ ᱮᱱᱮᱡ ᱥᱮᱨᱮᱧ ᱠᱮᱜᱼᱟ ᱠᱚ, ᱟᱹᱰᱤ ᱵᱮᱥ ᱱᱟᱯᱟᱭ ᱨᱟᱹᱥᱠᱟᱹ ᱨᱚᱢᱚᱡᱽ ᱦᱩᱭᱮᱱᱟ᱾ ᱱᱩᱭ ᱵᱟᱹᱵᱩ ᱛᱟᱹᱠᱤᱱᱤᱡ ᱵᱟᱹᱦᱩ ᱠᱟᱱᱟ ᱱᱟᱦᱟᱜ ᱱᱩᱭ ᱫᱚ, ᱟᱫᱚ ᱵᱚᱱ ᱠᱩᱞᱤ ᱧᱚᱜᱮᱭᱟ ᱱᱟᱦᱟᱜ, ᱡᱟᱛᱨᱟ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱞᱮᱭᱟᱜ ᱡᱟᱛᱨᱟ ᱠᱚ? ᱵᱮᱥ ᱜᱮ, ᱟᱨ ᱱᱚᱝᱠᱟ ᱜᱮ ᱟᱨᱦᱚᱸ ᱦᱮᱡ ᱵᱟᱲᱟᱜ ᱛᱟᱵᱚᱱ ᱯᱮ᱾ ᱱᱤᱭᱟᱹ ᱥᱮᱨᱢᱟ ᱚᱠᱟ ᱞᱮᱠᱟ ᱟᱨᱦᱚᱸ ᱚᱱᱠᱟ ᱜᱮ ᱠᱟᱞᱚᱢ ᱥᱟᱛᱚᱢ ᱠᱚᱛᱮ᱾ ᱦᱮᱸ, ᱦᱮᱸ᱾ ᱵᱮᱥ ᱜᱮᱞᱮ ᱵᱩᱡᱷᱟᱹᱣ ᱠᱮᱫ ᱛᱮᱜᱮ ᱨᱟᱹᱥᱠᱟᱹ ᱨᱚᱢᱚᱡᱽ ᱜᱮ᱾ ᱟᱹᱰᱤ ᱡᱳᱨ ᱦᱚᱲ ᱦᱚᱸᱠᱚ ᱡᱟᱣᱨᱟ ᱞᱮᱱᱟ᱾ ᱟᱨ ᱟᱠᱚᱣᱟᱜ ᱯᱩᱛᱷᱤ ᱦᱚᱸ ᱟᱹᱰᱤ ᱵᱮᱥ ᱜᱮᱭᱟ᱾ ᱦᱮᱸ᱾ ᱴᱷᱤᱠ ᱜᱮᱭᱟ ᱛᱚᱵᱮ, ᱟᱫᱚ ᱟᱹᱞᱤᱧ ᱫᱚ ᱵᱟᱹᱞᱤᱧ ᱫᱮᱨᱤᱜᱼᱟ ᱛᱚᱵᱮ᱾ ᱦᱮᱸ᱾ ᱟᱫᱚ ᱫᱚᱢᱮ ᱟᱹᱲᱤᱥ ᱠᱚᱜ ᱯᱮ, ᱞᱚᱜᱚᱱ ᱞᱤᱧ ᱪᱟᱞᱟᱜ ᱠᱟᱱᱟ᱾ ᱵᱟᱹᱞᱤᱧ ᱟᱹᱲᱤᱥᱚᱜᱼᱟ ᱟᱹᱞᱤᱧ ᱫᱚ, ᱟᱯᱮ ᱜᱮ ᱟᱹᱲᱤᱥᱚᱜ ᱯᱮ᱾ ᱟᱫᱚ ᱵᱚᱭᱦᱟ ᱛᱟᱵᱚᱱ ᱫᱟᱜ ᱮ ᱥᱟᱢᱵᱟᱣᱟᱹᱧ ᱠᱟᱱᱟ ᱵᱳᱛᱚᱞ ᱨᱮ᱾ ᱟᱠᱚ ᱥᱮ ᱫᱟᱜ ᱴᱟᱝᱠᱤ ᱫᱟᱜ᱾ ᱟᱹᱞᱤᱧ ᱫᱚ ᱱᱟᱦᱟᱜ ᱱᱚᱣᱟ ᱥᱚᱲᱚᱠ ᱛᱮᱞᱤᱧ ᱟᱬᱜᱚᱭᱮᱱᱟ, ᱦᱟᱱᱛᱮ ᱵᱚᱥ ᱱᱟᱦᱟᱜ ᱪᱟᱞᱟᱜ ᱠᱟᱱᱟ᱾ ᱟᱫᱚ ᱟᱹᱞᱤᱧ ᱱᱟᱦᱟᱜ ᱱᱚᱰᱮ ᱠᱷᱚᱱᱟᱜ ᱪᱮᱫ ᱛᱮᱞᱤᱧ ᱪᱟᱞᱟᱜ ᱠᱟᱱᱟ, ᱱᱟᱛᱮ ᱨᱮ ᱵᱤᱡᱩ ᱵᱟᱹᱵᱩ ᱢᱮᱱᱟᱭᱟ᱾ ᱩᱫᱽᱲᱟᱹ ᱵᱚᱥ ᱥᱴᱮᱱᱰ ᱥᱮᱴᱮᱨ ᱦᱩᱭ ᱠᱟᱱᱟ᱾ ᱟᱨ ᱱᱚᱛᱮ ᱛᱟᱵᱚᱱ ᱵᱚᱫᱽᱨᱤ ᱵᱟᱹᱵᱩ, ᱱᱚᱛᱮ ᱨᱮ ᱵᱟᱹᱵᱩ, ᱯᱩᱨᱟᱹ ᱟᱹᱫᱤᱢ ᱡᱟᱯᱟᱜ ᱠᱷᱚᱱᱟᱜ ᱠᱤᱱ ᱦᱮᱡ ᱟᱠᱟᱱᱟ᱾ ᱟᱫᱚ ᱱᱚᱣᱟ ᱥᱟᱨᱴ ᱠᱚᱞᱤᱧ ᱠᱷᱩᱞᱟᱹᱣ ᱪᱟᱵᱟ ᱟᱠᱟᱫᱟ, ᱟᱹᱰᱤ ᱜᱟᱱ ᱞᱚᱞᱚ ᱵᱩᱡᱷᱟᱹᱜ ᱠᱟᱱᱛᱮ᱾ ᱟᱫᱚ ᱵᱚᱥ ᱫᱚ ᱱᱟᱜ ᱦᱟᱱᱮ ᱥᱟᱥᱟᱝ ᱜᱮ ᱱᱟᱜ ᱧᱮᱞᱚᱜ ᱠᱟᱱᱟ᱾ ᱟᱫᱚ ᱡᱟᱹᱥᱛᱤ ᱫᱚ ᱱᱟᱜ ᱵᱟᱵᱚᱱ ᱨᱚᱯᱚᱲ ᱫᱟᱲᱮᱭᱟᱜ ᱠᱟᱱᱟ᱾ ᱟᱫᱚ ᱱᱟᱯᱟᱭ ᱛᱮᱜᱮ ᱱᱟᱜ ᱢᱮᱱᱟᱜ ᱠᱚᱣᱟ ᱯᱟᱞᱮ᱾ ᱦᱚᱸ, ᱵᱟᱝ, ᱢᱚᱴᱟᱢᱩᱴᱤ ᱱᱟᱯᱟᱭ ᱜᱮ᱾ ᱱᱚᱜᱼᱚᱭ ᱟᱞᱮ ᱦᱚᱸ ᱯᱨᱳᱜᱨᱟᱢ ᱠᱷᱚᱱ ᱱᱚᱜᱼᱚᱭ ᱡᱚᱥᱴ ᱞᱤᱧ ᱥᱮᱴᱮᱨ ᱜᱚᱫ ᱮᱱᱟ, ᱡᱟᱦᱟᱸ ᱧᱟᱯᱟᱢ ᱦᱩᱭᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱟᱸ ᱱᱚᱰᱮ ᱚᱱᱠᱟ ᱢᱟ ᱠᱟᱛᱷᱟ ᱢᱟ ᱵᱟᱝ ᱦᱩᱭ ᱞᱮᱱᱟ ᱡᱮ ᱱᱚᱰᱮ ᱵᱚᱱ ᱦᱮᱡ ᱮᱱᱟ ᱢᱮᱱᱛᱮ, ᱱᱚᱰᱮ ᱵᱚᱱ ᱧᱟᱯᱟᱢ ᱮᱱᱟ ᱢᱮᱱᱛᱮ᱾ ᱟᱨ ᱱᱚᱜᱼᱚᱭ ᱟᱫᱚ ᱵᱮᱥᱤ ᱜᱷᱟᱹᱲᱤᱡ ᱦᱚᱸ ᱵᱟᱞᱮ ᱨᱚᱯᱚᱲ ᱫᱟᱲᱮᱭᱟᱜ ᱠᱟᱱᱟ, ᱤᱱᱟᱹ ᱛᱮᱜᱮ ᱵᱚᱥ ᱱᱚᱜᱼᱚᱭ ᱱᱟ ᱥᱴᱟᱨᱴ ᱦᱩᱭ ᱠᱮᱜᱼᱟ, ᱟᱲᱟᱜ ᱦᱩᱭ ᱠᱮᱜᱼᱟ᱾ ᱴᱷᱤᱠ ᱜᱮᱭᱟ ᱛᱚᱵᱮ᱾ ᱟᱨ ᱛᱤᱥ ᱨᱮᱱᱟᱜ ᱯᱨᱳᱜᱨᱟᱢ ᱢᱮᱱᱟᱜᱼᱟ? ᱟᱨ ᱜᱟᱯᱟ ᱢᱮᱱᱟᱜᱼᱟ᱾ ᱜᱟᱯᱟ ᱫᱚ ᱜᱟᱯᱟ ᱢᱮᱱᱟᱜᱼᱟ ᱱᱚᱣᱟ ᱵᱷᱤᱞᱩᱰᱤ᱾ ᱟᱫᱚ ᱛᱟᱵᱚᱱ ᱩᱫᱽᱲᱟᱹ ᱠᱷᱚᱱᱟᱜ ᱮᱠᱫᱚᱢ ᱱᱤᱛᱚᱜ ᱫᱚ ᱱᱟᱜ ᱵᱟᱹᱨᱯᱟᱫᱟ ᱵᱚᱥ ᱥᱴᱮᱱᱰ ᱤᱧ ᱥᱮᱴᱮᱨ ᱟᱠᱟᱱᱟ᱾ ᱟᱨ ᱛᱟᱵᱚᱱ ᱱᱟᱜ ᱱᱮᱠᱥᱴ ᱯᱨᱳᱜᱨᱟᱢ ᱫᱚ ᱱᱟᱜ 16-17 ᱢᱮᱱᱟᱜᱼᱟ ᱱᱟᱜ, ᱱᱚᱣᱟ ᱞᱩᱠᱩᱭ ᱫᱟᱜ᱾ 16 ᱛᱟᱹᱨᱤᱠᱷ ᱱᱟᱜ ᱞᱩᱠᱩᱭ ᱫᱟᱜ ᱟᱨ 17 ᱛᱟᱹᱨᱤᱠᱷ ᱱᱟᱜ ᱪᱟᱸᱫᱤᱯᱩᱨ᱾ ᱯᱨᱚᱛᱷᱚᱢ ᱡᱟᱦᱟᱸ ᱜᱟᱹᱰᱤ ᱱᱟᱜ ᱤᱧ ᱴᱟᱨᱜᱮᱴ ᱞᱮᱜᱼᱟ, ᱟᱞᱮ ᱚᱸᱰᱮ ᱪᱟᱞᱟᱜᱼᱟ ᱴᱤᱝᱠᱤ ᱵᱚᱥ, ᱚᱱᱟ ᱫᱚ ᱱᱟᱦᱟᱜ ᱵᱟᱹᱧ ᱦᱮᱡ ᱧᱟᱢ ᱞᱮᱜᱼᱟ᱾ ᱟᱫᱚ ᱱᱤᱛᱚᱜ ᱫᱚ ᱱᱟᱦᱟᱜ ᱵᱟᱞᱟᱡᱤ ᱢᱮᱱᱟᱜᱼᱟ, ᱵᱚᱲᱟᱜᱩᱲᱟᱹ ᱫᱷᱟᱹᱵᱤᱡ ᱪᱟᱞᱟᱜᱼᱟ᱾ ᱛᱟᱨᱯᱚᱨᱮ ᱵᱟᱞᱟᱡᱤ ᱛᱮ ᱵᱚᱲᱟᱜᱩᱲᱟᱹ ᱫᱷᱟᱹᱵᱤᱡ ᱪᱟᱞᱟᱣ ᱠᱟᱛᱮ ᱦᱟᱱᱛᱮ ᱠᱷᱚᱱᱟᱜ ᱱᱟᱦᱟᱜ ᱠᱩᱢᱟᱨᱟᱢ ᱦᱤᱡᱩᱜᱼᱟ᱾ ᱟᱫᱚ ᱚᱱᱟᱛᱮ ᱱᱟᱦᱟᱜ ᱚᱲᱟᱜ ᱪᱟᱞᱟᱣ ᱦᱩᱭᱩᱜᱼᱟ᱾ ᱢᱚᱴᱟᱢᱩᱴᱤ ᱚᱲᱟᱜ ᱱᱟᱦᱟᱜ ᱤᱧ ᱥᱮᱴᱮᱨᱚᱜᱼᱟ 7ᱴᱟ, 7:30 ᱥᱮᱱ᱾ ᱟᱫᱚ ᱟᱯᱮ ᱫᱚ ᱩᱱ ᱜᱷᱟᱹᱲᱤᱡ ᱟᱯᱮ ᱛᱟᱦᱮᱱᱟ 7:30 ᱫᱷᱟᱹᱵᱤᱡ ᱫᱚ᱾ ᱟᱨ ᱴᱷᱤᱠ ᱜᱮᱭᱟ, ᱟᱯᱮ ᱫᱚ ᱟᱯᱮᱭᱟᱜ ᱠᱟᱹᱢᱤ ᱠᱚ ᱧᱮᱞ ᱵᱟᱲᱟ ᱛᱟᱵᱚᱱ ᱯᱮ ᱱᱤᱛᱚᱜ ᱫᱚ᱾ ᱟᱫᱚ ᱤᱧ ᱫᱚ ᱱᱚᱰᱮ ᱜᱮ ᱱᱟᱦᱟᱜ ᱵᱷᱤᱰᱤᱭᱳᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾